ᱦᱮᱸ ᱥᱮ, ᱠᱷᱩᱵ ᱫᱚᱢᱮ ᱞᱟᱹᱰᱩ ᱡᱚᱢ ᱥᱟᱱᱟᱧ ᱠᱟᱱᱟ᱾ ᱞᱟᱹᱰᱩ ᱡᱚᱢ ᱥᱟᱱᱟᱭᱮᱫ ᱢᱮᱭᱟ? ᱤᱧ ᱴᱷᱮᱱ ᱫᱚ ᱯᱩᱭᱥᱟᱹ ᱜᱮ ᱵᱟᱹᱱᱩᱜᱼᱟ᱾ ᱵᱮᱜᱽ ᱵᱟᱞᱟ ᱯᱷᱳᱱ ᱟᱭ ᱢᱮᱥᱮ᱾ ᱵᱮᱜᱽ ᱵᱟᱞᱟ? ᱚᱠᱚᱭ ᱵᱮᱜᱽ ᱵᱟᱞᱟ? ᱦᱟᱹᱱᱤ᱾ ᱚ ᱦᱚᱸ, ᱦᱟᱹᱱᱤ᱾ ᱦᱳᱭ᱾ ᱟᱪᱪᱷᱟ, ᱴᱷᱤᱠ ᱜᱮᱭᱟ, ᱦᱮᱞᱳ᱾ ᱦᱟᱯᱮ, ᱛᱟᱦᱮᱸ ᱦᱟᱛᱟᱲᱚᱜ ᱛᱟᱞᱟᱝ ᱢᱮ᱾ ᱦᱮᱞᱳ, ᱥᱟᱸᱜᱟᱛ ᱥᱮ? ᱟᱸᱡᱚᱢ ᱢᱮᱥᱮ, ᱛᱮᱦᱮᱧ ᱟᱞᱮ ᱚᱲᱟᱜ ᱨᱮ ᱥᱮ ᱚᱠᱚᱭ ᱦᱚᱸ ᱵᱟᱹᱱᱩᱜ ᱠᱚᱣᱟ, ᱟᱨ ᱧᱮᱯᱮᱞ ᱥᱟᱱᱟᱭᱮᱫ ᱢᱮ ᱠᱷᱟᱱ ᱦᱤᱡᱩᱜ ᱢᱮ᱾ ᱦᱳᱭ, ᱱᱤᱛᱚᱜ ᱜᱮ ᱞᱚᱜᱚᱱ ᱦᱤᱡᱩᱜ ᱢᱮ᱾ ᱦᱳᱭ, ᱦᱚᱸ, ᱛᱟᱺᱜᱤ ᱠᱟᱜ ᱢᱤᱭᱟᱹᱧ ᱦᱟᱸᱜ᱾ ᱪᱮᱞᱮ ᱫᱤ, ᱵᱮᱝᱠ ᱵᱟᱞᱟ ᱪᱮᱫ ᱮ ᱞᱟᱹᱭ ᱠᱮᱜᱼᱟ? ᱮᱱᱟ ᱦᱤᱡᱩᱜᱼᱟᱭ, ᱦᱤᱡᱩᱜᱼᱟᱭ᱾ ᱦᱤᱡᱩᱜᱼᱟᱭ? ᱦᱚᱸ, ᱪᱚᱞᱚ ᱞᱟᱝ ᱚᱲᱟᱜ ᱨᱮᱞᱟᱝ ᱛᱟᱦᱮᱸ ᱦᱟᱛᱟᱲᱚᱜᱼᱟ᱾ ᱮ ᱵᱟᱯ ᱨᱮ, ᱥᱟᱸᱜᱟᱛ ᱠᱩᱲᱤ ᱦᱚᱦᱚ ᱠᱟᱣᱫᱤᱧᱟᱭ, ᱢᱮᱱᱫᱚ ᱟᱹᱰᱤ ᱢᱟᱨᱟᱝ ᱫᱟᱣ ᱢᱮᱱᱟᱜᱼᱟ᱾ ᱱᱤᱛᱚᱜ ᱱᱚᱝᱠᱟᱱ ᱚᱠᱛᱚ ᱨᱮ ᱡᱩᱫᱤᱧ ᱥᱮᱴᱮᱨᱟᱭᱟ, ᱯᱩᱨᱟᱹᱭ ᱠᱩᱥᱤ ᱩᱛᱟᱹᱨᱚᱜᱼᱟ᱾ ᱯᱷᱳᱱ ᱠᱟᱛᱮ ᱞᱟᱹᱭ ᱠᱟᱣᱫᱤᱧᱟᱭ, ᱱᱤᱦᱟᱹᱛᱤᱢ ᱦᱤᱡᱩᱜᱼᱟ ᱧᱮᱯᱮᱞᱚᱜ᱾ ᱵᱟᱯᱟ, ᱪᱮᱫ ᱛᱟᱨ ᱦᱩᱭᱩᱜ ᱞᱟᱹᱜᱤᱫᱼᱟ? ᱢᱚᱱᱮ ᱟᱹᱰᱤ ᱡᱳᱨ ᱠᱩᱥᱤᱧ ᱵᱩᱡᱷᱟᱹᱣᱮᱫᱼᱟ᱾ ᱪᱮᱫ ᱤᱧ ᱢᱮᱛᱟᱭᱟ, ᱪᱮᱫ ᱤᱧ ᱢᱮᱛᱟᱭᱟ? ᱪᱟᱞᱟᱣ ᱥᱚᱸᱜᱮ I love you ᱧ ᱢᱮᱱ ᱩᱛᱟᱹᱨᱟᱭᱟ᱾ ᱪᱮᱫᱟᱜ ᱥᱮ ᱤᱱᱟᱹ ᱠᱷᱟᱱ ᱫᱚ ᱟᱡ ᱦᱚᱸ ᱠᱩᱥᱤ ᱛᱟᱨᱟᱜᱼᱟᱭ᱾ I love you ᱥᱟᱸᱜᱟᱛ ᱢᱮᱱ ᱩᱛᱟᱹᱨᱟᱹᱧ᱾ ᱦᱟᱯᱮᱧ ᱪᱟᱞᱟᱣ ᱞᱮᱱ ᱜᱮ᱾ ᱮ ᱵᱟᱯ ᱨᱮ, ᱪᱟᱞᱟᱣ ᱢᱟᱧ ᱪᱟᱞᱟᱜᱼᱟ᱾ ᱩᱱᱤ ᱡᱮ ᱢᱤᱫᱴᱮᱱ ᱨᱟᱹᱜᱤ ᱥᱟᱸᱜᱟᱛᱮ ᱛᱟᱦᱮᱸ ᱠᱟᱱᱟ, ᱩᱱᱤ ᱯᱟᱞᱮ ᱢᱮᱱᱟᱭ᱾ ᱦᱟᱯᱮ ᱥᱮᱧ ᱠᱚᱭᱚᱜ ᱧᱚᱜ ᱞᱮᱜᱮ᱾ ᱮ ᱵᱟᱵᱟ, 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 ᱵᱟᱵᱟ᱾ ᱮ ᱫᱩᱣᱟᱹᱨ ᱨᱮ ᱩᱱᱤ ᱢᱟᱭ ᱫᱩᱲᱩᱵ ᱟᱠᱟᱱᱟ᱾ ᱠᱟᱛᱷᱟ ᱠᱷᱟᱨᱟᱯ ᱩᱛᱟᱹᱨᱚᱜᱼᱟ᱾ ᱩᱱᱤ ᱡᱩᱫᱤ ᱧᱮᱞᱤᱧᱟᱭ, ᱠᱟᱛᱷᱟ ᱡᱷᱚᱛᱚ ᱜᱚᱱᱰᱚᱜᱳᱞ ᱩᱛᱟᱹᱨᱚᱜᱼᱟ᱾ ᱠᱩᱰᱟᱹᱢ ᱥᱮᱱ ᱛᱮᱧ ᱟᱹᱪᱩᱨᱚᱜᱼᱟ᱾ ᱴᱷᱤᱠ ᱠᱟᱛᱷᱟ᱾ ᱦᱟᱯᱮᱧ ᱪᱟᱞᱟᱣ ᱞᱮᱱ ᱜᱮ᱾ ᱦᱮᱸ, ᱟᱢᱮᱢ ᱥᱮᱴᱮᱨ ᱟᱠᱟᱱᱟ ᱵᱟ? ᱟᱢ ᱫᱚᱞᱟᱝ ᱵᱟᱛᱟᱣ ᱦᱚᱪᱚᱭᱮᱫ ᱢᱮᱭᱟ ᱦᱟᱸᱜ᱾ No, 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 no. Oh no! ᱮ ᱦᱩᱰᱤᱧ ᱥᱟᱸᱜᱟᱛ᱾ ᱤᱧ ᱜᱮ ᱟᱞᱚᱢ ᱥᱟᱸᱜᱟᱛᱟᱹᱧᱟ᱾ ᱮ ᱵᱟᱯᱨᱮ, ᱱᱩᱭ ᱫᱚ ᱥᱟᱸᱜᱟᱛ ᱫᱚ ᱵᱟᱭ ᱥᱟᱸᱜᱟᱛ ᱦᱚᱪᱚᱣᱟᱜᱼᱟᱭ᱾ ᱦᱟᱱᱮ ᱥᱮᱫᱟᱭ ᱠᱷᱚᱡ ᱥᱟᱸᱜᱟᱛ ᱠᱷᱟᱹᱛᱤᱨ ᱮ ᱨᱟᱹᱜᱤᱜ ᱠᱟᱱᱟᱭ ᱟᱹᱰᱤ ᱡᱳᱨ᱾ ᱟᱪᱪᱷᱟ, ᱴᱷᱤᱠ ᱜᱮᱭᱟ, ᱵᱟᱹᱧ ᱥᱟᱸᱜᱟᱛᱟᱢᱟ᱾ ᱪᱮᱫᱟᱜ ᱮᱢ ᱯᱟᱸᱡᱟ ᱠᱟᱫᱤᱧ ᱛᱮ? ᱚᱠᱟᱛᱮᱢ ᱦᱮᱡ ᱟᱠᱟᱱᱟ? ᱚᱠᱟᱛᱮ ᱵᱟ? ᱥᱟᱹᱨᱤᱧ ᱞᱟᱹᱭᱮᱜᱼᱟ, ᱪᱮᱫ ᱤᱧ ᱞᱟᱹᱭᱟ ᱢᱟᱥᱮ, ᱟᱞᱮᱭᱤᱡ ᱢᱤᱫᱴᱮᱱ ᱰᱟᱹᱝᱨᱤ ᱯᱟᱨᱟᱭ ᱟᱫ ᱟᱠᱟᱱᱟ᱾ ᱰᱟᱹᱝᱨᱤ ᱟᱫᱚᱜ ᱠᱟᱱᱟ ᱥᱮ? ᱦᱮᱸ? ᱤᱧ ᱫᱟᱹᱭ ᱴᱷᱮᱱᱮᱢ ᱦᱮᱡ ᱟᱠᱟᱱᱟ? ᱮ ᱵᱟᱯᱨᱮ, ᱴᱷᱤᱠᱟᱹ ᱩᱛᱟᱹᱨ ᱠᱟᱹᱫᱤᱧᱟ᱾ ᱮ ᱦᱩᱰᱤᱧ ᱥᱟᱸᱜᱟᱛ, ᱪᱚᱠᱞᱮᱴ ᱤᱧ ᱟᱞᱚᱢ ᱥᱟᱸᱜᱟᱛ ᱵᱟᱲᱟᱧᱟ ᱤᱧ ᱠᱚᱫᱚ᱾ ᱵᱟᱰᱟᱭ ᱨᱟᱹᱜᱤ ᱫᱮ᱾ ᱪᱚᱠᱞᱮᱴ ᱤᱧ ᱟᱹᱜᱩᱣᱟᱢᱟ, ᱦᱮᱸ? ᱪᱚᱠᱞᱮᱴ ᱠᱚ ᱵᱟᱹᱧ ᱡᱚᱢᱟ ᱤᱧ᱾ ᱵᱤᱥᱠᱩᱴ, ᱵᱤᱥᱠᱩᱴ? ᱵᱤᱥᱠᱩᱴ ᱦᱚᱸ ᱵᱟᱹᱧ ᱡᱚᱢᱟ᱾ ᱜᱩᱯᱪᱩᱯ? ᱜᱩᱯᱪᱩᱯ ᱦᱚᱸ ᱵᱟᱹᱧ ᱡᱚᱢᱟ᱾ ᱰᱷᱮᱵᱮ ᱞᱟᱹᱰᱩ? ᱰᱷᱮᱵᱮ ᱞᱟᱹᱰᱩ ᱦᱚᱸ ᱵᱟᱹᱧ ᱡᱚᱢᱟ᱾ ᱮ ᱵᱟᱵᱟ, ᱪᱮᱫ ᱦᱚᱸ ᱵᱟᱭ ᱡᱚᱢᱟ ᱛᱚᱵᱮ᱾ ᱟᱪᱪᱷᱟ, ᱴᱷᱤᱠ ᱜᱮᱭᱟ, ᱰᱟᱝᱨᱤ ᱢᱟ ᱵᱟᱭ ᱧᱟᱢ ᱞᱮᱱᱟ, ᱟᱫᱚ ᱪᱮᱫ ᱤᱧ ᱪᱤᱠᱟᱹᱭᱟ? ᱟᱫᱚᱧ ᱨᱩᱣᱟᱹᱲ ᱡᱚᱝᱟᱜᱼᱟ, ᱵᱩᱡᱷᱟᱹᱣ᱾ ᱵᱟᱹᱧ ᱪᱟᱞᱟᱣ ᱦᱚᱪᱚᱣᱟᱜᱼᱟ, ᱢᱟᱲᱟᱝ ᱤᱧ ᱫᱟᱞ ᱢᱮᱭᱟ, ᱛᱟᱨᱯᱚᱨᱮ ᱪᱟᱞᱟᱜ ᱢᱮ᱾ ᱮ ᱵᱟᱯ ᱨᱮ, ᱫᱟᱞᱤᱧᱟᱢ? ᱮᱱᱟ, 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 ᱱᱩᱭ ᱫᱚ, ᱦᱮ ᱵᱷᱚᱜᱚᱵᱟᱱ, ᱱᱚᱝᱠᱟ ᱢᱟ ᱛᱚ ᱟᱹᱞᱤᱧ ᱵᱟᱹᱞᱤᱧ ᱨᱚᱯᱚᱲ ᱞᱮᱱᱟ᱾ ᱡᱟᱦᱟᱱᱟᱜ ᱮᱴᱠᱮᱴᱚᱬᱮ ᱠᱚ ᱵᱟᱭ ᱦᱩᱭᱩᱜᱼᱟ ᱛᱚ? ᱡᱩᱫᱤ ᱡᱟᱦᱟᱸ ᱪᱤᱠᱟᱹ ᱮᱢᱟᱱ ᱞᱮᱱᱠᱷᱟᱱ ᱠᱟᱛᱷᱟ ᱠᱷᱟᱨᱟᱯ ᱩᱛᱟᱹᱨᱚᱜᱼᱟ᱾ ᱦᱟᱯᱮ, ᱟᱠᱚᱴ ᱛᱮ ᱦᱩᱭᱟᱹᱧᱟ᱾ ᱵᱟᱞᱟᱝ ᱵᱩᱜᱤᱭᱟ ᱢᱟ ᱛᱮᱦᱮᱧ ᱫᱚ, ᱵᱟᱞᱟᱝ ᱵᱩᱜᱤᱭᱟ ᱢᱟ, ᱛᱮᱦᱮᱧ ᱫᱚ ᱫᱟᱞ ᱜᱚᱡ ᱢᱮ ᱜᱮᱭᱟ, ᱛᱮᱦᱮᱧ ᱫᱚ ᱫᱟᱞ ᱜᱚᱡ ᱢᱮ᱾ ᱮ ᱵᱤᱴᱤ, ᱦᱟᱯᱮ ᱮᱱᱟ, ᱱᱚᱝᱠᱟ ᱫᱚ ᱵᱟᱞᱟᱝ ᱨᱚᱯᱚᱲ ᱠᱟᱱ ᱫᱚ, ᱟᱞᱟᱝ ᱫᱟᱞ ᱫᱟᱞ ᱫᱚ᱾ ᱫᱟᱞ ᱢᱮ, ᱫᱟᱞ ᱢᱮ, ᱛᱮᱦᱮᱧ ᱫᱟᱞ ᱜᱚᱡ ᱢᱮ, ᱫᱟᱞ ᱜᱚᱡ ᱢᱮ᱾ ᱮᱴᱤ, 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 ᱟᱢ ᱛᱮᱧᱟᱝ ᱜᱮ ᱠᱟᱱᱟᱭ ᱱᱩᱭ ᱫᱚ, ᱵᱟᱲᱟᱭ ᱠᱟᱜ ᱟᱢ᱾ ᱟᱞᱚᱢ ᱫᱟᱞᱮᱭᱟ ᱥᱮ, ᱫᱮ ᱱᱚᱣᱟ ᱦᱟᱯᱟ ᱠᱟᱛᱮ᱾ ᱦᱟᱯᱮ, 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 ᱱᱟᱥᱮᱱᱟᱜ ᱦᱟᱯᱮ, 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 ᱦᱟᱯᱮ᱾ ᱪᱮᱫ ᱠᱷᱟᱹᱛᱤᱨ ᱚᱱᱠᱟ ᱱᱩᱭ ᱫᱚ ᱨᱟᱹᱜᱤ ᱪᱟᱵᱟ ᱠᱟᱛᱮ ᱫᱟᱞ ᱵᱟᱠᱷᱨᱟᱭ ᱠᱩᱫᱟᱹᱣ ᱠᱟᱫᱤᱧᱟᱭ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱦᱮᱸ? ᱪᱮᱫ ᱠᱷᱟᱹᱛᱤᱨ? ᱱᱩᱭ ᱴᱷᱮᱱᱮᱢ ᱫᱷᱚᱨᱟ ᱦᱚᱪᱚ ᱟᱠᱟᱱᱟ ᱯᱟᱪᱮ? ᱫᱷᱚᱨᱟ ᱢᱮᱱ ᱫᱚ ᱤᱧ ᱢᱟ ᱦᱟᱱᱮ ᱡᱟᱥᱴ ᱤᱧ ᱮᱱᱴᱨᱤᱭᱮᱫ ᱛᱟᱦᱮᱸᱫ, ᱦᱮᱸ᱾ ᱚᱠᱟ ᱞᱮᱠᱟᱨᱮ ᱴᱷᱤᱠᱟᱹ ᱠᱤᱫᱤᱧᱟ, ᱦᱟᱱᱮ ᱠᱩᱫᱟᱹᱣ ᱠᱟᱫᱤᱧᱟᱭ ᱛᱟᱭᱚᱢ ᱛᱟᱭᱚᱢ ᱛᱮ᱾ ᱚᱱᱟᱛᱮ ᱫᱷᱚᱨᱟ ᱦᱚᱪᱚ ᱟᱠᱟᱱ ᱠᱷᱟᱹᱛᱤᱨᱮᱢ ᱠᱩᱫᱟᱹᱣ ᱟᱠᱟᱫ ᱢᱮᱭᱟ? ᱚᱱᱟᱛᱮ ᱵᱟ᱾ ᱟᱨ ᱵᱟ ᱪᱮᱛᱟ᱾ ᱦᱮᱸ᱾ ᱟᱞᱟᱝ ᱢᱟ ᱚᱱᱠᱟ ᱠᱩᱫᱟᱹᱣ ᱠᱩᱫᱟᱹᱣ ᱢᱟᱛᱚ ᱵᱟᱞᱟᱝ ᱨᱚᱯᱚᱲ ᱞᱮᱱᱟ᱾ ᱤᱧ ᱫᱚ ᱵᱟᱝᱟ, ᱪᱮᱫᱟᱜ ᱮ ᱥᱟᱸᱜᱟᱛᱟᱹᱧ ᱠᱟᱱᱟ? ᱟᱞᱚᱭ ᱥᱟᱸᱜᱟᱛᱟᱹᱧ ᱢᱟ᱾ ᱟᱪᱪᱷᱟ, ᱥᱟᱸᱜᱟᱛ ᱠᱷᱟᱹᱛᱤᱨ ᱟᱢ ᱫᱚᱢ ᱠᱩᱫᱟᱹᱣ ᱠᱟᱫᱤᱧᱟ? ᱦᱳᱭ᱾ ᱟᱫᱚᱢ ᱫᱟᱞ ᱩᱛᱟᱹᱨ᱾ ᱫᱟᱞ ᱩᱛᱟᱹᱨ ᱢᱤᱭᱟᱹᱧ᱾ ᱛᱮᱦᱮᱧ ᱫᱚ ᱥᱟᱸᱜᱟᱛ ᱧᱟᱢ ᱢᱮ ᱠᱷᱟᱱ᱾ ᱮ, ᱵᱚᱲᱚ ᱢᱩᱥᱠᱤᱞ᱾ ᱱᱚᱨᱚᱢ ᱥᱟᱵ ᱢᱮ, ᱥᱟᱸᱜᱟᱛ, ᱱᱚᱨᱚᱢ ᱥᱟᱵ ᱢᱮ᱾ ᱟᱞᱚᱢ ᱥᱟᱵ ᱛᱤᱧᱟᱹ᱾ ᱦᱟᱯᱮ, ᱦᱟᱯᱮ, ᱥᱟᱸᱜᱟᱛ᱾ ᱦᱟᱯᱮ, ᱦᱟᱯᱮ᱾ ᱦᱮᱸ, ᱮ ᱴᱤ, ᱵᱩᱡᱷᱟᱹᱣ ᱧᱚᱜ᱾ ᱮᱱᱟ ᱟᱞᱚᱢ ᱨᱚᱦᱮᱫ ᱮᱭᱟ ᱥᱮ᱾ ᱵᱩᱡᱷᱟᱹᱣ, ᱪᱚᱠᱞᱮᱴ ᱤᱧ ᱟᱹᱜᱩ ᱟᱢᱟ, ᱦᱮᱸ? ᱪᱚᱠᱞᱮᱴ ᱠᱚ ᱵᱟᱹᱧ ᱡᱚᱢᱟ᱾ ᱟᱹᱰᱤ ᱨᱟᱹᱜᱤᱭᱟ᱾ ᱨᱟᱹᱜᱤ ᱜᱮᱭᱟ, ᱨᱟᱹᱜᱤ ᱜᱮᱭᱟ, ᱫᱚᱢᱮ ᱡᱳᱨᱮ ᱨᱟᱹᱜᱤᱭᱟ᱾ ᱥᱟᱵ ᱵᱟᱲᱟᱭᱮᱢ ᱛᱟᱹᱦᱩᱭ ᱨᱟᱹᱜᱤᱜᱼᱟ᱾ ᱟᱪᱪᱷᱟ, ᱟᱪᱪᱷᱟ, ᱵᱩᱡᱷᱟᱹᱣ ᱢᱮᱥᱮ, ᱤᱧ ᱚᱠᱚᱭ ᱠᱟᱹᱱᱟᱹᱧ, ᱵᱩᱡᱷᱟᱹᱣ? ᱮ ᱴᱤ, ᱱᱩᱭ ᱫᱚ ᱱᱟᱜ ᱟᱞᱚᱢ ᱨᱟᱹᱜᱤᱭᱟᱭᱟ, ᱵᱟᱲᱟᱭᱟᱢ? ᱟᱢ ᱦᱟᱸᱜ ᱛᱮᱧᱟᱝ ᱜᱮᱢ ᱦᱚᱦᱚᱣᱟᱭ ᱫᱚ᱾ ᱤᱱᱠᱟᱹ ᱫᱚ ᱵᱟᱹᱧ ᱛᱮᱧᱟᱝᱟᱭᱟ᱾ ᱵᱟᱢ ᱛᱮᱧᱟᱝᱟᱹᱧᱟ? ᱵᱟᱝᱟ᱾ ᱟᱞᱮ ᱚᱲᱟᱜ ᱱᱚᱜᱼᱚᱭ ᱡᱮ ᱦᱟᱸᱜ ᱟᱢ ᱫᱚᱧ ᱤᱫᱤᱭᱟ, ᱟᱞᱮ ᱚᱲᱟᱜ ᱮᱢ ᱥᱮᱱᱚᱜ ᱫᱚ, ᱦᱮᱸ? ᱩᱱ ᱡᱚᱠᱷᱟᱜ ᱠᱟᱛᱷᱟ ᱠᱷᱟᱨᱟᱯᱚᱜᱼᱟ ᱯᱟᱨᱟ, ᱟᱢ ᱵᱟᱢ ᱛᱮᱧᱟᱝᱟᱹᱧ ᱠᱷᱟᱱ ᱠᱟᱛᱷᱟ ᱠᱷᱟᱨᱟᱯᱚᱜᱼᱟ, ᱛᱮᱧᱟᱝᱟᱹᱧ ᱢᱮᱥᱮ᱾ ᱛᱮᱧᱟᱝ ᱟᱢᱟᱹᱧ ᱢᱮᱱᱠᱷᱟᱱ ᱢᱤᱫᱴᱤᱡ ᱠᱚᱱᱰᱤᱥᱚᱱ ᱨᱮ᱾ ᱠᱚᱱᱰᱤᱥᱚᱱ? ᱪᱮᱫ ᱠᱚᱱᱰᱤᱥᱚᱱ? ᱤᱧ ᱫᱚ ᱥᱟᱹᱲᱤ ᱠᱤᱨᱤᱧ ᱢᱮ ᱢᱤᱫ ᱦᱟᱱᱰᱟ᱾ ᱢᱤᱫ ᱦᱟᱱᱰᱟ? ᱢᱤᱫ ᱦᱟᱱᱰᱟ ᱥᱟᱹᱲᱤ? ᱟᱨ? ᱫᱚᱛᱚ ᱢᱤᱫ ᱜᱩᱦᱲᱤ᱾ ᱢᱤᱫ ᱜᱩᱦᱲᱤ, ᱢᱤᱫ ᱜᱩᱦᱲᱤ ᱫᱚᱛᱚ? ᱦᱚᱸ᱾ ᱟᱨ? ᱯᱟᱜᱽᱨᱟ 1 ᱠᱤᱞᱳ᱾ 1 ᱠᱤᱞᱳ ᱯᱟᱜᱽᱨᱟ? ᱴᱤᱠᱞᱤ ᱢᱤᱫ ᱠᱟᱴᱷᱟ᱾ ᱢᱤᱫ ᱠᱟᱴᱷᱟ ᱴᱤᱠᱞᱤ? ᱦᱚᱸ, ᱢᱟᱞᱟ ᱢᱤᱫ ᱜᱷᱟᱜᱽᱨᱟ᱾ ᱢᱤᱫ ᱜᱷᱟᱜᱽᱨᱟ ᱢᱟᱞᱟ ᱫᱚ ᱪᱮᱫ ᱞᱮᱠᱟᱛᱤᱧ ᱟᱹᱜᱩᱭᱟ? ᱯᱟᱸᱡᱮᱨ ᱢᱤᱫ ᱵᱟᱹᱞᱛᱤ᱾ ᱢᱤᱫ ᱵᱟᱹᱞᱛᱤ? ᱛᱟᱯᱚᱨᱮ? ᱞᱟᱹᱰᱩ ᱢᱤᱫ ᱴᱩᱠᱩᱡ᱾ ᱮᱱᱟ ᱵᱤᱴᱤ, ᱱᱩᱭ ᱢᱟᱭ ᱚᱪᱚᱜ ᱮᱱ ᱫᱚ ᱱᱟ᱾ ᱮᱱᱟ, ᱛᱟᱞᱟ ᱴᱩᱠᱩᱡ ᱜᱮ ᱞᱟᱹᱭ ᱢᱮ ᱞᱟᱹᱰᱩ ᱫᱚ᱾ ᱞᱟᱹᱰᱩ ᱛᱟᱞᱟ ᱴᱩᱠᱩᱡ᱾ ᱦᱩᱭᱱᱟ, ᱵᱟᱧᱪᱟᱣ ᱮᱱᱟ, ᱵᱟᱧᱪᱟᱣ ᱮᱱᱟ, ᱵᱟᱧᱪᱟᱣ ᱮᱱᱟ᱾ ᱞᱟᱹᱰᱩ ᱛᱟᱞᱟ ᱴᱩᱠᱩᱡ᱾ ᱦᱮᱸ? ᱱᱚᱣᱟ ᱫᱚ ᱛᱤᱥ ᱠᱷᱚᱱᱮᱢ ᱞᱤᱥᱴᱤᱢ ᱵᱮᱱᱟᱣ ᱞᱮᱜᱼᱟ ᱥᱮ ᱛᱮᱦᱮᱧ ᱜᱮᱢ ᱞᱟᱹᱭᱮᱜᱼᱟ? ᱤᱧ ᱫᱚ ᱟᱹᱰᱤ ᱫᱤᱱ ᱠᱷᱚᱱ ᱞᱤᱥᱴᱤᱧ ᱵᱮᱱᱟᱣ ᱞᱮᱜᱼᱟ᱾ ᱱᱚᱣᱟ ᱨᱮᱱᱟᱜ? ᱦᱚᱸ᱾ ᱯᱟᱜᱽᱨᱟ ᱚᱠᱟᱨᱮ ᱢᱤᱫ ᱜᱩᱦᱲᱤ, ᱢᱤᱫ ᱠᱟᱴᱷᱟ, ᱢᱤᱫ ᱴᱷᱮᱠᱟ, ᱪᱮᱫ ᱠᱚᱢ ᱞᱟᱹᱭ ᱠᱮᱜᱼᱟ ᱢᱟᱥᱮ? ᱞᱟᱹᱰᱩ ᱢᱩᱪᱟᱹᱫ ᱨᱮ ᱢᱤᱫ ᱴᱩᱠᱩᱡ᱾ ᱢᱤᱫ ᱴᱩᱠᱩᱡ ᱞᱟᱹᱰᱩ ᱢᱟ 5 ᱪᱟᱸᱫᱚ ᱠᱷᱚᱱ ᱵᱮᱱᱟᱣ ᱦᱩᱭᱩᱜᱼᱟ᱾ ᱫᱚᱠᱟᱱ ᱵᱟᱞᱟ, ᱡᱷᱚᱛᱚ ᱫᱚᱠᱟᱱᱟᱜ ᱤᱧ ᱟᱹᱜᱩ ᱨᱮᱦᱚᱸ ᱢᱤᱫ ᱴᱩᱠᱩᱡ᱾ ᱟᱸᱡᱚᱢ ᱢᱮ, ᱦᱮᱸ᱾ ᱟᱢ ᱡᱟᱦᱟᱸ ᱞᱮᱠᱟ ᱛᱮᱜᱮ ᱟᱹᱜᱩᱣᱟᱭ ᱢᱮ, ᱫᱮᱱ ᱞᱟᱝ ᱵᱟᱯᱞᱟᱜᱼᱟ᱾ ᱟᱹᱜᱩ ᱛᱮ ᱦᱩᱭᱩᱜᱼᱟ ᱥᱮ? ᱤᱱᱟᱹ ᱛᱟᱭᱚᱢ ᱛᱮᱧᱟᱝ ᱮᱢ ᱦᱩᱭᱱᱟ᱾ ᱦᱚᱸ᱾ ᱦᱮᱸ? ᱦᱚᱸ᱾ ᱟᱨ ᱠᱟᱹᱴᱤᱡ ᱠᱚᱢ ᱢᱮ, ᱢᱤᱫ ᱴᱩᱠᱩᱡ ᱠᱷᱚᱱ ᱤᱱᱟᱹ ᱛᱟᱞᱟ ᱴᱩᱠᱩᱡ ᱠᱷᱚᱱ ᱟᱨ ᱠᱟᱹᱡ ᱠᱚᱢ ᱢᱮ᱾ ᱵᱟᱝᱟ᱾ ᱵᱟᱝ? ᱞᱟᱹᱰᱩ ᱫᱚ ᱛᱟᱞᱟ ᱴᱩᱠᱩᱡ᱾ ᱟᱪᱪᱷᱟ᱾ ᱠᱤᱨᱤᱧᱟᱭ ᱢᱮᱥᱮ᱾ ᱦᱮᱸ? ᱠᱤᱨᱤᱧᱟᱭ ᱢᱮ᱾ ᱠᱤᱨᱤᱧᱟᱭ? ᱦᱮᱸ᱾ ᱦᱳᱭ ᱛᱚᱵᱮ ᱴᱷᱤᱠ ᱜᱮᱭᱟ ᱛᱚᱵᱮ᱾ ᱤᱱᱟᱹ ᱛᱟᱭᱚᱢᱮᱢ ᱦᱚᱦᱚᱣᱟᱹᱧᱟ ᱵᱟ? ᱦᱳᱭ᱾ ᱛᱤᱱᱟᱹᱜ ᱨᱟᱹᱥᱠᱟᱹ ᱧᱚᱜ ᱮᱢ ᱵᱩᱡᱷᱟᱹᱣᱟ ᱵᱟᱝᱟ ᱥᱮ? ᱦᱳᱭ᱾ ᱛᱮᱧᱟᱝ ᱮ ᱦᱚᱦᱚᱣᱟᱢᱟ᱾ ᱦᱳᱭ ᱛᱚᱵᱮ᱾ ᱦᱮᱸ, ᱟᱞᱚᱢ ᱠᱩᱫᱟᱹᱣ ᱵᱟᱲᱟᱧᱟ, ᱦᱮᱸ? ᱟᱫᱚ ᱵᱟᱹᱧ ᱠᱩᱫᱟᱹᱣ ᱵᱟᱲᱟᱭᱟ, ᱟᱢ ᱠᱤᱨᱤᱧ ᱟᱹᱧᱟᱢ᱾ ᱦᱳᱭ, ᱛᱚᱵᱮ ᱫᱮ, ᱱᱚᱣᱟ ᱫᱚ ᱤᱧᱤᱧ ᱤᱫᱤ ᱛᱚᱨᱟᱭᱟ, ᱟᱯᱮ ᱫᱚ ᱟᱨᱦᱚᱸ ᱱᱚᱣᱟ ᱠᱚ ᱥᱟᱵ ᱠᱟᱛᱮ ᱱᱟᱦᱟᱜ ᱟᱨᱦᱚᱸ ᱢᱮᱱᱟᱜ ᱛᱟᱭᱟ, ᱫᱚᱦᱚ ᱡᱟᱣᱨᱟ ᱠᱟᱜᱼᱟᱭ᱾ ᱱᱚᱝᱠᱟ? ᱦᱳᱭ, ᱱᱚᱣᱟ ᱤᱧ ᱤᱫᱤ ᱛᱚᱨᱟ ᱠᱟᱜᱼᱟ᱾ ᱫᱮᱞᱟ᱾ ᱦᱳᱭ ᱛᱚᱵᱮ᱾